ᱡᱚᱛᱚ ᱜᱮ ᱥᱟᱱᱛᱟᱲ ᱴᱮᱠᱱᱤᱠᱮᱞ ᱯᱷᱨᱮᱱᱰᱥ ᱪᱮᱱᱮᱞ ᱥᱟᱱᱟᱢ ᱠᱚ ᱥᱟᱹᱜᱩᱱ ᱡᱚᱦᱟᱨ᱾ ᱤᱧ ᱠᱟᱨᱥᱟᱫ ᱠᱩᱢᱟᱨ, ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰᱥ ᱪᱮᱱᱮᱞ᱾ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱟᱵᱚᱣᱟᱜ ᱯᱷᱳᱴᱳ ᱰᱟᱭᱮᱞ ᱯᱮᱰ ᱥᱮ ᱠᱚᱱᱴᱮᱠᱴ ᱞᱤᱥᱴ ᱨᱮ ᱪᱮᱫ ᱞᱮᱠᱟ ᱟᱵᱚᱣᱟᱜ ᱯᱷᱳᱴᱳ ᱵᱚᱱ ᱞᱟᱜᱟᱣᱟ᱾ ᱛᱚ ᱱᱤᱭᱟᱹ ᱵᱷᱤᱰᱤᱭᱳ ᱮᱛᱚᱦᱚᱵ ᱢᱟᱲᱟᱝ ᱞᱟᱦᱟ ᱨᱮ ᱡᱩᱫᱤ ᱟᱯᱮ ᱱᱚᱣᱟ ᱪᱮᱱᱮᱞ ᱱᱟᱣᱟ ᱯᱮ ᱦᱮᱡ ᱠᱟᱱ ᱠᱷᱟᱱ ᱟᱨᱟᱜ ᱵᱟᱴᱚᱱ ᱞᱤᱝᱠ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱤᱧ ᱜᱷᱟᱱᱴᱤ ᱪᱤᱱᱦᱟᱹ ᱫᱟᱵᱟᱣ ᱯᱮ, ᱡᱮ ᱱᱚᱝᱠᱟ ᱱᱟᱣᱟ ᱵᱷᱤᱰᱤᱭᱳᱧ ᱟᱯᱞᱳᱰ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱟᱯᱮ ᱥᱮᱴᱮᱨᱚᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱫᱮᱞᱟ ᱛᱚᱵᱮ ᱱᱤᱭᱟᱹ ᱴᱨᱤᱠᱥ ᱵᱚᱱ ᱥᱩᱨᱩᱭᱟ᱾ ᱡᱚᱛᱚ ᱠᱷᱚᱱ ᱢᱟᱲᱟᱝ ᱨᱮ ᱱᱤᱛᱚᱜ ᱟᱵᱚ ᱚᱸᱰᱮ ᱵᱚᱱ ᱧᱮᱞ ᱠᱟᱱᱟ ᱜᱩᱜᱚᱞ ᱵᱨᱟᱣᱡᱟᱨ, ᱚᱸᱰᱮ ᱪᱟᱞᱟᱣ ᱦᱩᱭᱩᱜ ᱛᱟᱵᱚᱱᱟ᱾ ᱚᱸᱰᱮ ᱪᱟᱞᱟᱣ ᱠᱟᱛᱮ ᱵᱚᱱ ᱚᱞᱟ Genial Dial Pad and Contact᱾ Photo ᱵᱚᱱ ᱞᱟᱜᱟᱣ ᱫᱟᱲᱮᱭᱟᱜᱼᱟ ᱱᱤᱭᱟᱹ ᱮᱯ ᱠᱷᱚᱡ᱾ ᱪᱮᱫ ᱞᱮᱠᱟ ᱵᱚᱱ ᱞᱟᱜᱟᱣᱟ ᱱᱤᱭᱟᱹ ᱮᱯ ᱰᱟᱣᱩᱱᱞᱳᱰ ᱠᱟᱛᱮ ᱞᱟᱹᱭ ᱟᱵᱚᱱᱟ᱾ ᱱᱚᱝᱠᱟ ᱚᱞ ᱠᱟᱛᱮ ᱱᱚᱝᱠᱟ ᱵᱚᱱ ᱥᱟᱵ ᱱᱚᱝᱠᱟ ᱱᱤᱭᱟᱹ ᱮᱯ ᱦᱮᱡ ᱮᱱᱟ᱾ ᱤᱱᱟᱹ ᱠᱟᱛᱮ ᱞᱟᱛᱟᱨ ᱛᱮᱵᱚᱱ ᱯᱷᱮᱰᱚᱜᱼᱟ᱾ ᱡᱚᱛᱚ ᱠᱷᱚᱱ ᱞᱟᱛᱟᱨ ᱯᱷᱮᱰ ᱠᱟᱛᱮ ᱚᱸᱰᱮ ᱵᱚᱱ ᱧᱮᱞᱮᱫ ᱠᱟᱱ Genial Dial Pad and Contact for Android APK download᱾ ᱚᱱᱟ ᱵᱞᱩ ᱴᱤᱠ ᱤᱧ ᱢᱟᱨᱟᱣᱮᱫ ᱠᱟᱱ, ᱚᱱᱟ ᱵᱚᱱ ᱰᱟᱣᱩᱱᱞᱳᱰᱟ, ᱚᱱᱟ ᱨᱮᱵᱚᱱ ᱠᱞᱤᱠᱟ᱾ ᱠᱞᱤᱠ ᱠᱟᱛᱮ ᱟᱵᱚ ᱥᱟᱢᱟᱝ ᱨᱮ ᱱᱚᱝᱠᱟ ᱱᱤᱭᱟᱹ ᱦᱮᱡ ᱮᱱᱟ ᱢᱤᱫᱴᱮᱡ ᱚᱱᱟ ᱤᱭᱟᱹ᱾ ᱮᱱᱠᱷᱟᱱ ᱚᱸᱰᱮ ᱵᱚᱱ ᱧᱮᱞᱮᱫ ᱠᱟᱱ ᱞᱟᱛᱟᱨ ᱨᱮ ᱰᱟᱣᱩᱱᱞᱳᱰ ᱨᱮᱱᱟᱜ ᱢᱤᱫᱴᱮᱡ ᱢᱮᱱᱟᱜᱼᱟ ᱚᱯᱥᱮᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱚᱝᱠᱟ ᱯᱚᱯ ᱟᱯ ᱦᱤᱡᱩᱜᱼᱟ ᱢᱤᱫᱴᱮᱡ, ᱚᱸᱰᱮ ᱵᱚᱱ ᱠᱮᱱᱥᱮᱞᱟ᱾ ᱤᱱᱟᱹ ᱠᱟᱛᱮ ᱱᱤᱭᱟᱹ ᱢᱤᱫᱴᱮᱡ ᱟᱨ ᱢᱤᱫᱴᱮᱡ ᱯᱷᱳᱴᱳ ᱵᱚᱱ ᱳᱠᱮ ᱵᱟᱴᱚᱱ ᱵᱚᱱ ᱞᱤᱱᱟ᱾ ᱤᱱᱟᱹ ᱠᱟᱛᱮ ᱱᱤᱭᱟᱹ ᱰᱟᱣᱩᱱᱞᱳᱰ ᱮᱦᱚᱵ ᱮᱱ ᱛᱟᱵᱚᱱᱟ, ᱱᱤᱭᱟᱹ ᱰᱟᱣᱩᱱᱞᱳᱰᱚᱜ ᱠᱟᱱ ᱛᱟᱵᱚᱱᱟ᱾ ᱢᱤᱫ ᱜᱷᱟᱹᱲᱤ ᱵᱚᱱ ᱛᱟᱺᱜᱤᱭᱟ ᱱᱤᱭᱟᱹ ᱰᱟᱣᱩᱱᱞᱳᱰ ᱞᱮᱱ ᱜᱮ᱾ ᱤᱱᱟᱹ ᱠᱟᱛᱮ ᱱᱚᱸᱰᱮ ᱠᱷᱚᱡ ᱵᱚᱱ ᱧᱮᱞ ᱫᱟᱲᱮᱭᱟᱜᱼᱟ ᱱᱤᱭᱟᱹ ᱚᱱᱟ ᱰᱟᱣᱩᱱᱞᱳᱰᱚᱜ ᱠᱟᱱ ᱛᱟᱵᱚᱱᱟ ᱦᱟᱸᱜ, ᱢᱤᱫ ᱜᱷᱟᱹᱲᱤ ᱛᱟᱺᱜᱤ ᱦᱩᱭᱩᱜ ᱛᱟᱵᱚᱱᱟ᱾ ᱰᱟᱣᱩᱱᱞᱳᱰ ᱴᱷᱤᱠ ᱠᱟᱱ ᱛᱟᱵᱚᱱᱟ, ᱤᱱᱥᱴᱚᱞ ᱵᱚᱱ ᱠᱞᱤᱠᱟ᱾ ᱤᱱᱟᱹ ᱠᱟᱛᱮ ᱱᱤᱭᱟᱹ ᱤᱱᱥᱴᱚᱞᱚᱜ ᱛᱟᱵᱚᱱᱟ ᱦᱟᱸᱜ, ᱢᱤᱫ ᱜᱷᱟᱹᱲᱤ ᱵᱚᱱ ᱛᱟᱺᱜᱤᱭᱟ᱾ ᱤᱱᱟᱹ ᱠᱟᱛᱮ ᱳᱯᱮᱱ ᱵᱚᱱ ᱠᱞᱤᱠᱟ, ᱱᱤᱭᱟᱹ ᱤᱱᱥᱴᱚᱞ ᱴᱷᱤᱠ ᱠᱟᱱᱟ᱾ ᱤᱱᱟᱹ ᱠᱟᱛᱮ ᱥᱴᱟᱨᱴ ᱱᱟᱣ ᱚᱸᱰᱮ ᱚᱯᱥᱮᱱ ᱢᱤᱫᱴᱮᱱ ᱦᱮᱡ ᱠᱟᱱᱟ ᱯᱚᱯ ᱟᱯ, ᱚᱱᱟ ᱵᱚᱱ ᱠᱞᱤᱠᱟ᱾ ᱤᱱᱟᱹ ᱠᱟᱛᱮ ᱟᱞᱟᱣ ᱵᱚᱱ ᱠᱞᱤᱠᱟ᱾ ᱤᱱᱟᱹ ᱠᱟᱛᱮ ᱠᱮᱱᱥᱮᱞ ᱚᱸᱰᱮ ᱵᱚᱱ ᱠᱞᱤᱠᱟ᱾ ᱱᱚᱜᱼᱚᱭ ᱧᱮᱞᱮᱫ ᱠᱟᱱᱟ ᱤᱱᱥᱴᱚᱞ ᱴᱷᱤᱠ ᱠᱟᱱᱟ ᱟᱵᱚᱣᱟᱜ ᱢᱳᱵᱟᱭᱤᱞ ᱨᱮ᱾ ᱱᱚᱜᱼᱚᱭ ᱵᱚᱱ ᱧᱮᱞᱮᱫ ᱠᱟᱱᱟ ᱠᱚᱱᱴᱮᱠᱴ ᱯᱷᱳᱱ ᱵᱟᱨᱭᱟ ᱚᱯᱥᱮᱱ ᱦᱮᱡ ᱠᱟᱱᱟ, ᱤᱱᱥᱴᱚᱞ ᱴᱷᱤᱠ ᱠᱟᱱ ᱛᱟᱵᱚᱱᱟ᱾ ᱛᱚᱵᱮ ᱱᱤᱭᱟᱹ ᱮᱯ ᱟᱵᱚᱣᱟᱜ ᱢᱳᱵᱟᱭᱤᱞ ᱨᱮ ᱤᱱᱥᱴᱚᱞ ᱴᱷᱤᱠ ᱠᱟᱱᱟ᱾ ᱤᱱᱟᱹ ᱠᱟᱛᱮ ᱱᱚᱰᱮ ᱵᱚᱱ ᱧᱮᱞᱮᱫ ᱠᱟᱱ ᱤᱱᱥᱴᱚᱞ ᱴᱷᱤᱠ ᱠᱟᱱᱟ᱾ ᱚᱱᱮ ᱳᱯᱮᱱ ᱠᱟᱛᱮ ᱱᱚᱝᱠᱟ ᱟᱵᱚ ᱥᱟᱢᱟᱝ ᱦᱮᱡ ᱠᱟᱱᱟ᱾ ᱤᱱᱟᱹ ᱠᱟᱛᱮ ᱪᱚᱴ ᱵᱚᱱ ᱧᱮᱞᱮᱫ ᱠᱟᱱ ᱡᱮ ᱱᱚᱝᱠᱟ ᱠᱚᱱᱟ ᱨᱮ ᱯᱮᱭᱟ ᱰᱚᱴ ᱱᱚᱝᱠᱟ ᱢᱮᱱᱟᱜᱼᱟ᱾ ᱚᱸᱰᱮ ᱵᱚᱱ ᱧᱮᱞᱮᱫ ᱠᱟᱱ ᱯᱮᱭᱟ ᱰᱚᱴ, ᱚᱸᱰᱮ ᱵᱚᱱ ᱠᱞᱤᱠᱟ᱾ ᱤᱱᱟᱹ ᱠᱟᱛᱮ ᱥᱮᱴᱤᱝ ᱨᱮᱵᱚᱱ ᱦᱤᱡᱩᱜᱼᱟ᱾ ᱥᱮᱴᱤᱝ ᱨᱮ ᱚᱱᱠᱟ ᱦᱮᱡ ᱠᱟᱛᱮ ᱯᱟᱨᱥᱚᱱᱟᱞᱟᱭᱤᱡᱰ ᱥᱮᱴᱤᱝ, ᱚᱱᱟ ᱢᱮᱱᱟᱜᱼᱟ ᱞᱟᱛᱟᱨ ᱨᱮ, ᱚᱱᱟ ᱵᱚᱱ ᱠᱞᱤᱠᱟ᱾ ᱤᱱᱟᱹ ᱠᱟᱛᱮ ᱚᱸᱰᱮ ᱵᱚᱱ ᱧᱮᱞᱮᱫ ᱠᱟᱱᱟ ᱵᱚᱥᱟ ᱱᱚᱝᱠᱟ ᱦᱮᱡ ᱮᱱᱟ᱾ ᱤᱱᱟᱹ ᱠᱟᱛᱮ ᱚᱸᱰᱮ ᱵᱚᱱ ᱦᱤᱡᱩᱜᱼᱟ ᱰᱟᱭᱟᱞ ᱯᱮᱰ ᱵᱮᱠᱜᱨᱟᱣᱩᱱᱰ, ᱚᱱᱟ ᱵᱚᱱ ᱠᱞᱤᱠᱟ᱾ ᱠᱞᱤᱠ ᱠᱟᱛᱮ ᱜᱮᱞᱟᱨᱤ ᱨᱮᱵᱚᱱ ᱦᱤᱡᱩᱜᱼᱟ᱾ ᱤᱱᱟᱹ ᱠᱟᱛᱮ ᱟᱵᱚ ᱜᱮᱞᱟᱨᱤ ᱨᱮ ᱡᱟᱦᱟᱸᱴᱟᱜ ᱢᱤᱫᱴᱮᱱ ᱯᱷᱳᱴᱳ ᱵᱚᱱ ᱦᱟᱛᱟᱣᱟ, ᱚᱸᱰᱮ ᱠᱷᱚᱱ ᱢᱤᱫᱴᱮᱱ ᱯᱷᱳᱴᱳᱧ ᱦᱟᱛᱟᱣ ᱛᱟᱵᱚᱱᱟ, ᱡᱟᱦᱟᱸᱴᱟᱜ ᱢᱤᱫᱴᱮᱱ, ᱚᱱᱟ ᱢᱤᱫᱴᱮᱱ ᱯᱷᱳᱴᱳᱧ ᱦᱟᱛᱟᱣᱟ᱾ ᱦᱟᱛᱟᱣ ᱠᱟᱛᱮ ᱚᱸᱰᱮ ᱠᱷᱚᱱ ᱛᱷᱚᱲᱟ ᱵᱚᱱ ᱠᱨᱚᱯ ᱧᱚᱜᱟ᱾ ᱠᱨᱚᱯ ᱠᱟᱛᱮ ᱰᱟᱱ ᱵᱚᱱ ᱠᱞᱤᱠᱟ᱾ ᱤᱱᱟᱹ ᱠᱟᱛᱮ ᱱᱤᱭᱟᱹᱴᱟᱜ ᱥᱮᱴ ᱴᱷᱤᱠ ᱮᱱᱟ ᱟᱵᱚᱣᱟᱜ ᱰᱟᱭᱟᱞ ᱯᱮᱰ ᱵᱮᱠᱜᱨᱟᱣᱩᱱᱰ ᱨᱮ᱾ ᱵᱮᱠ ᱠᱟᱛᱮ ᱱᱤᱛᱚᱜ ᱵᱚᱱ ᱧᱮᱞᱟ᱾ ᱛᱚᱵᱮ ᱱᱚᱰᱮ ᱵᱚᱱ ᱧᱮᱞᱮᱫ ᱠᱟᱱ ᱟᱵᱚᱣᱟᱜ ᱯᱷᱳᱴᱳ ᱰᱟᱭᱟᱞ ᱯᱮᱰ ᱨᱮ ᱚᱱᱠᱟ ᱦᱮᱡ ᱴᱷᱤᱠ ᱮᱱᱟ, ᱚᱱᱠᱟ ᱵᱚᱱ ᱞᱟᱜᱟᱣ ᱫᱟᱲᱮᱭᱟᱜᱼᱟ ᱟᱵᱚᱣᱟᱜ ᱯᱷᱳᱴᱳ᱾ ᱚᱸᱰᱮ ᱵᱚᱱ ᱧᱮᱞᱮᱫ ᱠᱟᱱ᱾ ᱤᱱᱟᱹ ᱠᱟᱛᱮ ᱱᱤᱛᱚᱜ ᱠᱚᱱᱴᱮᱠᱴ ᱞᱤᱥᱴ ᱯᱷᱳᱴᱳ ᱪᱮᱫ ᱞᱮᱠᱟ ᱵᱚᱱ ᱞᱟᱜᱟᱣᱟ, ᱚᱱᱟᱜᱤᱧ ᱞᱟᱹᱭ ᱟᱵᱚᱱᱟ᱾ ᱡᱟᱹᱥᱛᱤ ᱚᱱᱟ ᱨᱚᱝᱜᱤᱱ ᱤᱭᱟᱹᱛᱮ ᱚᱱᱟ ᱵᱟᱝ ᱧᱮᱞᱚᱜ ᱠᱟᱱᱟ᱾ ᱤᱱᱟᱹ ᱠᱟᱛᱮ ᱥᱮᱴᱤᱝ ᱨᱮᱵᱚᱱ ᱦᱤᱡᱩᱜᱼᱟ᱾ ᱤᱱᱟᱹ ᱠᱟᱛᱮ ᱟᱨᱦᱚᱸ ᱚᱱᱟ ᱯᱟᱨᱥᱚᱱᱟᱞᱟᱭᱤᱡᱰ, ᱚᱱᱟ ᱨᱮᱵᱚᱱ ᱦᱤᱡᱩᱜᱼᱟ᱾ ᱤᱱᱟᱹ ᱠᱟᱛᱮ ᱠᱚᱱᱴᱮᱠᱴ ᱞᱤᱥᱴ ᱵᱮᱠᱜᱨᱟᱣᱩᱱᱰ, ᱚᱸᱰᱮ ᱵᱚᱱ ᱧᱮᱞᱮᱫ ᱠᱟᱱ ᱞᱟᱛᱟᱨ ᱨᱮ, ᱚᱸᱰᱮᱢ ᱠᱞᱤᱠᱟ᱾ ᱤᱱᱟᱹ ᱠᱟᱛᱮ ᱱᱤᱭᱟᱹᱴᱟᱜ ᱢᱤᱫᱴᱮᱡ ᱯᱷᱳᱴᱳ ᱵᱚᱱ ᱦᱟᱛᱟᱣᱟ, ᱚᱸᱰᱮ ᱠᱷᱚᱡ ᱦᱟᱛᱟᱣ ᱠᱟᱛᱮ ᱵᱚᱱ ᱠᱨᱚᱯ ᱧᱚᱜᱟ᱾ ᱤᱱᱟᱹ ᱠᱟᱛᱮ ᱰᱟᱱ ᱵᱚᱱ ᱠᱞᱤᱠᱟ᱾ ᱤᱱᱟᱹ ᱠᱟᱛᱮ ᱵᱮᱠ ᱵᱚᱱ ᱦᱤᱡᱩᱜᱼᱟ ᱟᱨ ᱵᱚᱱ ᱧᱮᱞᱟ ᱠᱚᱱᱴᱮᱠᱴ ᱞᱤᱥᱴ ᱨᱮ᱾ ᱠᱚᱱᱴᱮᱠᱴ ᱵᱚᱱ ᱦᱤᱡᱩᱜᱼᱟ᱾ ᱤᱱᱟᱹ ᱠᱟᱛᱮ ᱧᱮᱞᱮᱫ ᱠᱟᱱ ᱯᱷᱳᱴᱳ ᱦᱮᱡ ᱴᱷᱤᱠ ᱠᱟᱱᱟ᱾ ᱱᱚᱣᱟ ᱛᱤᱱᱟᱹᱜ ᱢᱚᱡᱽ ᱱᱤᱭᱟᱹ ᱯᱷᱳᱴᱳ ᱚᱸᱰᱮ ᱦᱮᱡ ᱮᱱᱟ᱾ ᱚᱱᱠᱟ ᱟᱯᱮ ᱦᱚᱸ ᱞᱟᱜᱟᱣ᱾ ᱱᱮᱛᱟᱨ ᱚᱸᱰᱮ ᱵᱚᱱ ᱦᱤᱡᱩᱜᱼᱟ, ᱤᱱᱟᱹ ᱠᱟᱛᱮ ᱠᱚᱞ ᱞᱚᱜ ᱵᱮᱠᱜᱨᱟᱣᱩᱱᱰ, ᱚᱸᱰᱮ ᱵᱚᱱ ᱦᱤᱡᱩᱜᱼᱟ᱾ ᱱᱤᱛᱚᱜ ᱜᱮᱞᱟᱨᱤ ᱨᱮ ᱡᱟᱦᱟᱸ ᱴᱷᱮᱱ ᱢᱤᱫᱴᱮᱱ ᱯᱷᱳᱴᱳ ᱵᱚᱱ ᱦᱟᱛᱟᱣᱟ᱾ ᱠᱮᱫ ᱜᱮ ᱠᱞᱤᱠ ᱠᱟᱛᱮ ᱤᱱᱟᱹ ᱠᱟᱛᱮ ᱥᱮᱴᱤᱝ ᱨᱮᱵᱚᱱ ᱦᱤᱡᱩᱜᱼᱟ᱾ ᱥᱮᱴᱤᱝ ᱨᱮ ᱦᱮᱡ ᱠᱟᱛᱮ ᱯᱟᱨᱥᱚᱱᱟᱞᱟᱭᱤᱡᱰ ᱥᱮᱴᱤᱝ ᱨᱮᱵᱚᱱ ᱦᱤᱡᱩᱜᱼᱟ᱾ ᱤᱱᱟᱹ ᱠᱟᱛᱮ ᱵᱚᱱ ᱧᱮᱞ ᱮᱫᱟ ᱰᱟᱨᱠ ᱛᱷᱤᱢ, ᱚᱱᱟ ᱵᱚᱱ ᱤᱭᱟᱹ ᱫᱟᱲᱮᱭᱟᱜᱼᱟ᱾ ᱱᱤᱭᱟᱹ ᱚᱱᱠᱟ ᱵᱚᱱ ᱦᱮᱸᱫᱮ ᱰᱟᱨᱠ ᱫᱟᱲᱮᱭᱟᱜᱼᱟ ᱵᱚᱞᱮ᱾ ᱛᱚᱵᱮ ᱛᱮᱦᱮᱧ ᱱᱚᱣᱟ ᱵᱷᱤᱰᱤᱭᱳ ᱨᱤᱧ ᱞᱟᱹᱭᱟᱫ ᱵᱚᱱᱟ ᱟᱵᱚᱣᱟᱜ ᱠᱚᱱᱴᱮᱠᱴ ᱞᱤᱥᱴ ᱨᱮ ᱰᱟᱭᱮᱞ ᱯᱮᱰ ᱨᱮ ᱟᱵᱚ ᱯᱷᱳᱴᱳ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱢᱚᱡᱽ ᱯᱮ ᱟᱹᱭᱠᱟᱹᱣ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵ ᱯᱮ, ᱡᱮ ᱚᱱᱠᱟ ᱱᱟᱣᱟ ᱵᱷᱤᱰᱤᱭᱳᱧ ᱟᱯᱞᱳᱰ ᱠᱷᱟᱱ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜ᱾ ᱛᱚ ᱛᱮᱦᱮᱧ ᱫᱚ ᱱᱚᱝᱠᱟ ᱜᱮ, ᱢᱟ ᱛᱚᱵᱮ ᱥᱟᱹᱜᱩᱱ ᱡᱚᱦᱟᱨ᱾